ᱞᱮᱠᱷᱟᱱ ᱚᱲᱟᱜ ᱥᱟᱹᱲᱤᱢ ᱨᱮ ᱧᱩᱨᱩᱜᱼᱟ᱾ ᱚᱱᱟ ᱚᱲᱟᱜ ᱥᱟᱹᱲᱤᱢ ᱨᱮ ᱧᱩᱨ ᱟᱠᱟᱱ ᱫᱟᱜ ᱟᱨᱦᱚᱸ ᱫᱷᱟᱹᱨᱛᱤ ᱨᱮ ᱧᱩᱨᱩᱜᱼᱟ᱾ ᱡᱚᱠᱷᱚᱱ ᱫᱷᱟᱹᱨᱛᱤ ᱨᱮ ᱧᱩᱨᱩᱜᱼᱟ, ᱚᱱᱟ ᱥᱟᱹᱲᱤᱢ ᱫᱟᱜ ᱢᱤᱢᱤᱫᱴᱮᱱ ᱫᱟᱜ ᱯᱷᱚᱴᱠᱟ ᱵᱮᱱᱟᱣᱟ ᱟᱨ ᱢᱮᱫ ᱡᱟᱹᱯᱤᱫ ᱨᱤᱯᱤᱫ ᱚᱠᱛᱮ ᱚᱱᱟ ᱫᱚ ᱟᱨᱦᱚᱸ ᱯᱚᱥᱟᱜ ᱜᱚᱫᱚᱜᱼᱟ᱾ ᱚᱱᱠᱟᱜᱮ ᱱᱚᱣᱟ ᱢᱟᱹᱱᱢᱤ ᱡᱤᱭᱚᱱ, ᱱᱚᱣᱟ ᱫᱷᱟᱹᱨᱛᱤ ᱨᱮ ᱚᱱᱟ ᱫᱟᱜ ᱯᱷᱚᱴᱠᱟ ᱞᱮᱠᱟᱜᱮ ᱱᱚᱣᱟ ᱫᱷᱟᱹᱨᱛᱤ ᱫᱷᱩᱲᱤ ᱠᱷᱚᱱ ᱢᱤᱫ ᱫᱤᱱ ᱵᱟᱝ ᱢᱤᱫ ᱫᱤᱱ ᱱᱚᱣᱟ ᱫᱷᱩᱲᱤ ᱫᱷᱟᱹᱨᱛᱤ ᱨᱮ ᱢᱮᱥᱟᱜᱼᱟ᱾ ᱛᱮᱦᱮᱧ ᱢᱟᱹᱦᱤᱛ 8 ᱚᱜᱚᱥᱴ 2026, ᱤᱝᱨᱮᱡᱤ ᱢᱟᱹᱦᱤᱛ᱾ ᱛᱮᱦᱮᱧᱟᱜ ᱫᱤᱱ ᱨᱮ ᱟᱹᱞᱤᱧᱤᱡ ᱡᱟᱱᱟᱢ ᱵᱟᱵᱟ ᱞᱚᱠᱷᱢᱚᱬ ᱦᱮᱢᱵᱨᱚᱢ ᱨᱟᱭᱨᱚᱝᱯᱩᱨ ᱦᱟᱥᱯᱟᱛᱟᱞ ᱨᱮ ᱴᱷᱤᱠ ᱛᱟᱨᱟᱥᱤᱧ ᱵᱮᱲᱟ 5 ᱵᱟᱡᱮ ᱚᱠᱛᱮ ᱱᱚᱣᱟ ᱫᱷᱩᱲᱤ ᱫᱷᱟᱹᱨᱛᱤ ᱠᱷᱚᱱᱮ ᱫᱟᱱᱟᱝ ᱞᱮᱱᱟ᱾ ᱚᱱᱟ ᱩᱭᱦᱟᱹᱨ ᱞᱮᱠᱟᱛᱮ ᱛᱮᱦᱮᱧ ᱫᱚ 19 ᱵᱚᱪᱷᱚᱨ ᱦᱩᱭᱩᱜ ᱠᱟᱱᱟ᱾ ᱩᱱᱠᱤᱱ ᱠᱤᱱ ᱵᱚᱸᱜᱟ ᱛᱟᱞᱟ ᱞᱮᱱ ᱛᱟᱦᱮᱸᱫ 2008 ᱚᱜᱚᱥᱴ 8 ᱛᱟᱹᱨᱤᱠᱷ ᱨᱮ ᱨᱟᱭᱨᱚᱝᱯᱩᱨ ᱦᱚᱥᱯᱤᱴᱟᱞ ᱨᱮ᱾ ᱛᱚ ᱩᱱᱠᱤᱱᱟᱜ ᱩᱭᱦᱟᱹᱨ ᱞᱮᱠᱟᱛᱮ ᱟᱹᱠᱤᱱᱟᱜ ᱯᱟᱸᱡᱟ ᱯᱚᱨᱟᱭᱱᱤ ᱨᱮ ᱟᱹᱞᱤᱧᱟᱜ ᱜᱚᱰ ᱡᱚᱦᱟᱨ, ᱡᱮᱢᱚᱱ ᱦᱟᱱᱟ ᱯᱩᱨᱤ ᱨᱮ, ᱥᱚᱨᱚᱜᱽ ᱯᱩᱨᱤ ᱨᱮ ᱱᱟᱯᱟᱭ ᱨᱮᱠᱤᱱ ᱛᱟᱦᱮᱱ ᱢᱟ᱾ ᱟᱨ ᱚᱱᱟ ᱥᱚᱨᱚᱜᱽ ᱯᱩᱨᱤ ᱠᱷᱚᱱ ᱟᱞᱮ ᱠᱤᱱ ᱟᱹᱥᱤᱥ ᱟᱞᱮ ᱢᱟ, ᱡᱮᱢᱚᱱ ᱱᱟᱯᱟᱭ ᱨᱮᱞᱮ ᱛᱟᱦᱮᱱ ᱢᱟ᱾ ᱚᱱᱟ ᱵᱮᱲᱟ ᱨᱮᱱᱟᱜ ᱠᱟᱛᱷᱟ ᱱᱚᱣᱟ ᱢᱮᱫ ᱛᱮ ᱧᱮᱞ ᱟᱠᱟᱱ, ᱯᱟᱨᱚᱢ ᱟᱠᱟᱱ, ᱯᱚᱞᱚᱢ ᱟᱠᱟᱱ ᱚᱠᱛᱚ ᱨᱮ ᱫᱩᱠ ᱦᱟᱨᱠᱮᱛ ᱱᱤᱛᱱᱟᱝ ᱫᱤᱱ ᱨᱮᱫᱚ ᱵᱟᱝ ᱟᱴᱠᱟᱨᱚᱜᱼᱟ᱾ ᱡᱟᱦᱟᱸ ᱞᱮᱠᱟ ᱫᱩᱠ ᱛᱟᱦᱮᱸ ᱠᱟᱱᱟ, ᱱᱤᱛᱚᱝ ᱫᱚ ᱚᱱᱟ ᱫᱩᱠ ᱵᱟᱝ ᱵᱩᱡᱷᱟᱹᱜᱼᱟ᱾ ᱥᱚᱢᱚᱭ ᱵᱚᱫᱚᱞ ᱟᱠᱟᱱᱟ, ᱩᱭᱦᱟᱹᱨ ᱦᱚᱸ ᱵᱚᱫᱚᱞ ᱟᱠᱟᱱᱟ᱾ ᱛᱚ ᱚᱱᱟ ᱞᱮᱠᱟᱛᱮ ᱟᱵᱚ ᱟᱹᱠᱤᱱᱟᱜ ᱛᱷᱩᱢ ᱫᱟᱲᱮᱛᱮ ᱛᱮᱦᱮᱧ ᱱᱚᱣᱟ ᱡᱟᱭᱜᱟ ᱨᱮᱵᱚᱱ ᱥᱮᱴᱮᱨ ᱟᱠᱟᱱᱟ᱾ ᱟᱨ ᱱᱟᱯᱟᱭ ᱨᱮᱜᱮ ᱢᱮᱱᱟᱜ ᱵᱚᱱᱟ᱾ ᱟᱹᱠᱤᱱ ᱛᱟᱦᱮᱸ ᱠᱟᱱ ᱚᱠᱛᱮ ᱟᱹᱰᱤ ᱫᱩᱠ ᱧᱮᱞ ᱯᱟᱨᱚᱢ ᱟᱠᱟᱱᱟ, ᱡᱟᱦᱟᱸ ᱫᱚ ᱮᱱᱟᱝ ᱞᱤᱧ ᱢᱮᱱ ᱠᱮᱫ, ᱨᱚᱲ ᱛᱮ ᱪᱮ ᱞᱟᱹᱭ ᱛᱮᱫᱚ ᱟᱹᱰᱤ ᱜᱟᱱ ᱠᱟᱛᱷᱟ ᱢᱮᱱᱟᱜᱼᱟ᱾ ᱟᱨ ᱟᱵᱚ ᱫᱚ ᱚᱱᱟ ᱴᱟᱭᱤᱢ ᱨᱮᱫᱚ ᱵᱤᱥᱛᱤ ᱠᱤᱥᱟᱹᱬ ᱦᱚᱲ ᱫᱚᱵᱚᱱ ᱵᱟᱵᱚᱱ ᱛᱟᱦᱮᱸ ᱠᱟᱱᱟ᱾ ᱟᱹᱠᱤᱱ ᱡᱚᱠᱷᱚᱱ ᱢᱮᱰᱤᱠᱮᱞ ᱨᱮᱵᱚᱱ ᱮᱰᱢᱤᱴ ᱠᱮᱫ ᱠᱤᱱᱟ ᱨᱟᱭᱨᱚᱝᱯᱩᱨ ᱦᱚᱥᱯᱤᱴᱟᱞ ᱨᱮ 2008 ᱥᱟᱞ ᱨᱮ ᱚᱜᱚᱥᱴ 5 ᱛᱟᱹᱨᱤᱠᱷ, ᱩᱱ ᱚᱠᱛᱮ ᱟᱞᱮ ᱟᱹᱛᱩ ᱨᱮᱱ ᱠᱤᱪᱷᱤ ᱜᱟᱱ ᱜᱮ ᱢᱮᱨᱚᱢ ᱰᱟᱹᱝᱨᱤ ᱠᱚ ᱠᱟᱨᱵᱟᱨᱟ᱾ ᱟᱫᱚ ᱡᱟᱦᱟᱸ ᱱᱮᱛᱟᱨ ᱫᱤᱱ ᱢᱟᱵᱚᱱ ᱠᱟᱲᱦᱟᱱ ᱠᱟᱜ ᱵᱚᱱ ᱵᱟᱹᱫᱽ ᱠᱚ, ᱨᱚᱦᱚᱭ ᱠᱟᱜ ᱵᱚᱱ, ᱚᱱᱟ ᱠᱟᱲᱦᱟᱱ ᱩᱰᱷᱟᱹᱣ ᱵᱟᱹᱫᱽ ᱞᱮ ᱵᱚᱱᱫᱷᱚᱠ ᱠᱮᱜᱼᱟ 5000 ᱛᱮ᱾ ᱯᱩᱭᱥᱟᱹ ᱦᱚᱸᱞᱮ ᱡᱩᱜᱟᱹᱲ ᱠᱮᱜᱼᱟ᱾ ᱚᱱᱟ ᱯᱩᱭᱥᱟᱹ ᱦᱚᱸ ᱦᱚᱥᱯᱤᱴᱟᱞ ᱞᱮ ᱥᱮᱴᱮᱨ ᱠᱮᱜᱼᱟ᱾ ᱟᱹᱠᱤᱱᱟᱜ ᱡᱤᱣᱤ ᱵᱟᱹᱛᱤ ᱦᱚᱸ ᱤᱬᱤᱡ ᱥᱟᱹᱨᱤᱭᱮᱱᱟ᱾ ᱛᱚ ᱫᱩᱠ ᱢᱟ ᱵᱩᱡᱷᱟᱹᱜ ᱠᱟᱱᱟ, ᱪᱤᱠᱟᱹᱭᱟᱢ? ᱚᱱᱟ ᱫᱩᱠ ᱦᱚᱲ ᱥᱟᱢᱟᱝ ᱨᱮ ᱵᱟᱝ ᱥᱚᱫᱚᱨ ᱠᱟᱛᱮ ᱱᱚᱣᱟ ᱠᱚᱲᱟᱢ ᱨᱮᱜᱮ ᱜᱩᱸᱜᱩᱫ ᱫᱚᱦᱚ ᱠᱟᱛᱮ ᱥᱟᱦᱟᱣ ᱯᱟᱲᱟᱜᱼᱟ᱾ ᱛᱚ ᱛᱮᱦᱮᱧᱟᱜ ᱫᱚ ᱵᱞᱚᱜ ᱵᱷᱤᱰᱤᱭᱳ ᱫᱚ ᱵᱟᱝ ᱠᱟᱱᱟ, ᱡᱟᱦᱟᱸ ᱜᱮ ᱱᱟᱦᱟᱜ ᱯᱮ ᱧᱮᱞᱮᱫ ᱱᱚᱣᱟ ᱵᱷᱤᱰᱤᱭᱳ, ᱛᱚ ᱫᱩᱠ ᱞᱤᱧ ᱥᱚᱫᱚᱨ ᱠᱮᱜᱼᱟ ᱟᱯᱮ ᱠᱚ ᱛᱟᱞᱟᱨᱮ᱾ ᱟᱹᱞᱤᱧᱤᱡ ᱡᱟᱱᱟᱢ ᱵᱟᱵᱟ ᱞᱚᱠᱷᱢᱚᱬ ᱦᱮᱢᱵᱨᱚᱢ ᱛᱮᱦᱮᱧᱟᱜ ᱫᱤᱱ ᱨᱮ ᱤᱝᱨᱮᱡᱤ ᱢᱟᱹᱦᱤᱛ 8 ᱚᱜᱚᱥᱴ 2008 ᱨᱮ ᱱᱚᱣᱟ ᱫᱷᱩᱲᱤ ᱫᱷᱟᱹᱨᱛᱤ ᱠᱷᱚᱱᱮ ᱫᱟᱱᱟᱝ ᱞᱮᱱᱟ, ᱵᱚᱸᱜᱟ ᱛᱟᱞᱟ ᱞᱮᱱᱟᱭ᱾ ᱛᱚ ᱱᱚᱜᱼᱚᱭ ᱱᱚᱝᱠᱟ ᱠᱟᱛᱷᱟ᱾ ᱟᱨ ᱪᱮᱫ ᱞᱤᱧ ᱞᱟᱹᱭᱟ, ᱵᱤᱥᱛᱤ ᱵᱟᱝ ᱞᱟᱹᱭ ᱥᱟᱱᱟᱭᱮᱫ ᱞᱤᱧᱟ, ᱩᱭᱦᱟᱹᱨ ᱞᱮᱠᱷᱟᱱ ᱫᱩᱠ ᱵᱩᱡᱷᱟᱹᱜ ᱠᱟᱱᱟ᱾ ᱟᱫᱚ ᱱᱚᱣᱟ ᱠᱷᱚᱱ ᱵᱟᱹᱲᱛᱤ ᱵᱟᱹᱞᱤᱧ ᱢᱮᱱᱮᱫᱼᱟ᱾ ᱱᱚᱰᱮ ᱜᱮ ᱱᱚᱣᱟ ᱫᱚ ᱠᱷᱟᱴᱚ ᱫᱷᱟᱨᱟ ᱵᱷᱤᱰᱤᱭᱳ ᱟᱯᱮ ᱠᱚ ᱛᱟᱞᱟ ᱛᱮᱞᱤᱧ ᱥᱚᱫᱚᱨ ᱠᱮᱜᱼᱟ᱾ ᱵᱟᱵᱟ ᱨᱩᱣᱟᱹ ᱚᱠᱛᱚ ᱫᱚ ᱤᱧ ᱫᱚ ᱢᱮᱴᱨᱤᱠ ᱤᱧ ᱯᱟᱥ ᱟᱠᱟᱫ ᱛᱟᱦᱮᱸᱱ᱾ ᱢᱮᱴᱨᱤᱠ ᱯᱟᱥ ᱯᱚᱨᱮ ᱯᱚᱨᱮ ᱜᱮ ᱟᱡ ᱨᱳᱜᱽ ᱟᱡᱟᱨ ᱨᱮ ᱯᱟᱲᱟᱣ ᱮᱱᱟᱭ᱾ ᱨᱳᱜᱽ ᱟᱡᱟᱨ ᱚᱱᱠᱟᱭ ᱯᱟᱲᱟᱣ ᱮᱱᱟ, ᱟᱹᱰᱤ ᱥᱚᱠᱛᱚᱭ ᱨᱩᱣᱟᱹᱭᱮᱱᱟ᱾ ᱨᱩᱣᱟᱹᱭᱮᱱ ᱯᱚᱨᱮ ᱤᱧ ᱫᱚ ᱡᱟᱢᱫᱟ ᱥᱚᱨᱠᱟᱨ ᱰᱟᱠᱛᱚᱨ ᱠᱷᱟᱱᱟᱧ ᱪᱟᱞᱟᱣ ᱮᱱᱟ᱾ ᱚᱱᱟ ᱰᱟᱠᱛᱚᱨ ᱠᱷᱟᱱᱟ ᱥᱩᱨ ᱨᱮ ᱵᱟᱹᱲ ᱫᱟᱨᱮ ᱛᱟᱦᱮᱸ ᱠᱟᱱᱟ, ᱯᱤᱸᱰᱟᱹ ᱟᱠᱟᱫ ᱠᱚ ᱵᱟᱹᱲ ᱫᱟᱨᱮ᱾ ᱪᱟᱞᱟᱣ ᱠᱟᱛᱮ ᱚᱸᱰᱮ ᱜᱷᱚᱱᱴᱮ ᱜᱟᱱᱤᱧ ᱫᱩᱲᱩᱵ ᱮᱱᱟ, 1 ᱜᱷᱚᱱᱴᱟ ᱜᱟᱱᱤᱧ ᱫᱩᱲᱩᱵ ᱮᱱᱟ᱾ ᱚᱠᱚᱭ ᱪᱮᱫ ᱤᱧ ᱢᱮᱛᱟᱭᱟ, ᱪᱮᱫ ᱦᱚᱸ ᱵᱟᱹᱧ ᱫᱤᱥᱟᱹᱣᱟᱱᱟ᱾ ᱚᱱᱠᱟ ᱜᱮ ᱫᱩᱲᱩᱵ ᱨᱤᱧ ᱛᱟᱦᱮᱸᱭᱮᱱᱟ᱾ ᱤᱱᱟᱹ ᱚᱠᱛᱮ ᱟᱞᱮ ᱴᱚᱞᱟ ᱨᱤᱱᱤᱡ ᱢᱤᱫᱴᱤᱡ ᱠᱟᱠᱟ ᱦᱚᱲ, ᱩᱱᱤ ᱦᱚᱸ ᱢᱮᱰᱤᱠᱮᱞᱮ ᱪᱟᱞᱟᱣ ᱞᱮᱱᱟ᱾ ᱟᱫᱚᱭ ᱠᱩᱞᱤ ᱠᱤᱫᱤᱧᱟ, "ᱪᱮᱫ ᱮᱢ ᱪᱮᱠᱟᱭᱮᱫᱼᱟ, ᱪᱮᱫ ᱮᱢ ᱫᱩᱲᱩᱵ ᱟᱠᱟᱱᱟ?" ᱟᱫᱚᱧ ᱢᱮᱛᱟᱭ ᱠᱟᱱᱟ, "ᱤᱧ ᱵᱟᱵᱟᱭ ᱨᱩᱣᱟᱹᱜ ᱠᱟᱱᱟ, ᱟᱫᱚ ᱰᱟᱠᱛᱚᱨ ᱦᱩᱱᱟᱹᱝ ᱤᱧ ᱤᱫᱤᱭᱮᱭᱟᱹᱧ", ᱢᱮᱛᱟᱭ ᱠᱟᱱᱟ᱾ ᱟᱫᱚ ᱩᱱᱤ ᱠᱟᱠᱟ ᱦᱚᱲᱮ ᱢᱤᱛᱟᱹᱧ ᱠᱟᱱᱟ, "ᱰᱚᱠᱴᱚᱨ ᱥᱟᱶ ᱜᱟᱞᱢᱟᱨᱟᱣ ᱢᱮ ᱫᱩ, ᱥᱮᱱᱚᱜ ᱠᱷᱟᱱᱮ ᱵᱮᱥ ᱠᱟᱛᱷᱟ᱾ ᱪᱮᱠᱟᱛᱮ ᱦᱚᱨ ᱰᱟᱦᱟᱨ ᱦᱚᱸ ᱩᱱ ᱡᱚᱠᱷᱟᱜ ᱵᱮᱥ ᱵᱟᱭ ᱛᱟᱦᱮᱸ ᱠᱟᱱᱟ, ᱫᱟᱜ ᱡᱟᱹᱯᱩᱫ ᱫᱤᱱ ᱛᱟᱦᱮᱸ ᱠᱟᱱᱟ᱾ ᱛᱚ ᱚᱱᱠᱟᱛᱮ ᱩᱱᱤᱭᱟᱜ ᱠᱟᱛᱷᱟ ᱞᱮᱠᱟᱛᱮ ᱢᱚᱱᱮᱨᱮ ᱠᱟᱹᱡ ᱥᱟᱦᱚᱥ ᱤᱧ ᱟᱹᱜᱩ ᱠᱮᱜᱼᱟ ᱟᱨ ᱰᱚᱠᱴᱚᱨᱤᱧ ᱢᱮᱛᱟᱭ ᱠᱟᱱᱟ, 'ᱤᱧ ᱵᱟᱵᱟᱭ ᱨᱩᱣᱟᱹᱜ ᱠᱟᱱᱟ, ᱪᱟᱞᱟᱣ ᱧᱚᱜᱚᱜ ᱢᱮ।'" ᱡᱚᱛᱚ ᱠᱷᱚᱱ ᱫᱩᱠ ᱫᱚ ᱱᱚᱣᱟ ᱵᱩᱡᱷᱟᱹᱣ ᱮᱱᱟ, ᱴᱟᱠᱟ ᱯᱩᱭᱥᱟᱹ ᱡᱩᱜᱟᱹᱲ ᱠᱟᱛᱮ ᱦᱚᱸ ᱵᱟᱵᱟ ᱨᱟᱱ ᱵᱮᱥ ᱞᱟᱹᱜᱤᱫ ᱠᱟᱹᱢᱤ ᱨᱮᱜᱮ ᱵᱟᱭ ᱞᱟᱜᱟᱣ ᱞᱮᱱᱟ᱾ ᱡᱟᱦᱟᱸ ᱯᱩᱭᱥᱟᱹ ᱡᱩᱜᱟᱹᱲ ᱞᱮᱱᱟ, ᱢᱤᱫ ᱯᱩᱭᱥᱟᱹ ᱦᱚᱸ ᱵᱟᱭ ᱠᱷᱚᱨᱪᱚ ᱞᱮᱱᱟ᱾ ᱚᱱᱟᱜᱮ ᱫᱩᱠ ᱫᱚ᱾ ᱟᱨ ᱟᱹᱰᱤ ᱟᱥᱟ ᱛᱟᱦᱮᱸ ᱠᱟᱱᱟ ᱡᱮ ᱵᱟᱵᱟ ᱵᱚᱱ ᱮᱰᱢᱤᱴ ᱟᱠᱟᱫᱮᱭᱟ ᱨᱟᱭᱨᱚᱝᱯᱩᱨ ᱨᱮ, ᱵᱮᱥ ᱠᱟᱛᱮ ᱜᱮᱵᱚᱱ ᱤᱫᱤ ᱨᱩᱣᱟᱹᱲᱟ ᱢᱮᱱᱛᱮ᱾ ᱛᱚ ᱪᱟᱸᱫᱚ ᱵᱚᱸᱜᱟ ᱟᱵᱚ ᱠᱚ ᱛᱩᱞᱩᱡ ᱚᱱᱱᱟᱭ ᱠᱮᱜᱼᱟᱭ, ᱟᱵᱚ ᱠᱚ ᱛᱟᱞᱟᱨᱮ ᱵᱟᱵᱟ ᱵᱟᱭ ᱛᱟᱦᱮᱸ ᱦᱚᱪᱚᱣᱟᱫ ᱫᱮᱭᱟ, ᱟᱵᱚ ᱴᱷᱮᱱ ᱠᱷᱚᱱᱮ ᱪᱷᱩᱰᱟᱹᱨ ᱠᱮᱫᱮᱭᱟ᱾ ᱚᱱᱟᱜᱮ ᱫᱩᱠ ᱫᱚ᱾ ᱱᱤᱛᱚᱝ ᱦᱚᱸ ᱩᱭᱦᱟᱹᱨ ᱞᱮᱠᱷᱟᱱ ᱨᱩᱣᱟᱹ ᱦᱟᱹᱥᱩ ᱠᱚᱨᱮ ᱨᱟᱭᱨᱚᱝᱯᱩᱨ ᱢᱮᱰᱤᱠᱮᱞ ᱫᱚ ᱥᱮᱱ ᱜᱮ ᱵᱟᱹᱧ ᱥᱮᱱ ᱟᱠᱟᱱᱟ᱾ ᱪᱮᱠᱟᱛᱮ ᱥᱮᱱᱚᱜ ᱠᱷᱟᱱᱤᱧ ᱚᱸᱰᱮ ᱟᱹᱰᱤ ᱡᱳᱨᱤᱧ ᱩᱭᱦᱟᱹᱨᱮᱭᱟ᱾ ᱚᱱᱟ ᱪᱮᱠᱟ ᱡᱟᱦᱟᱸ ᱛᱤᱱᱟᱹᱜ ᱜᱤᱧ ᱨᱩᱣᱟᱹ ᱦᱟᱹᱥᱩ ᱟᱠᱟᱱᱟ, ᱨᱟᱭᱨᱚᱝᱯᱩᱨ ᱢᱮᱰᱤᱠᱮᱞ ᱜᱮ ᱵᱟᱹᱧ ᱞᱮᱵᱮᱫ ᱟᱠᱟᱫᱼᱟ᱾ ᱛᱚ ᱱᱚᱜᱼᱚ ᱱᱚᱝᱠᱟ ᱨᱩᱣᱟᱹ ᱦᱟᱹᱥᱩ ᱠᱟᱛᱷᱟ, ᱪᱟᱸᱫᱚ ᱵᱚᱸᱜᱟ ᱡᱟᱱᱟᱢ ᱵᱟᱵᱟ ᱱᱤᱡᱚᱨ ᱴᱷᱮᱱ ᱠᱷᱚᱱ ᱞᱚᱜᱚᱱ ᱜᱮ ᱨᱟᱪᱟᱜ ᱪᱷᱟᱰᱟᱣ ᱠᱮᱫᱮᱭᱟᱭ᱾